ᱵᱟᱯᱞᱟ ᱜᱚᱰᱟ ᱠᱚᱯᱮ ᱪᱟᱞᱟᱣ ᱵᱟᱲᱟᱜ ᱜᱮᱭᱟ ᱥᱮ ᱵᱟᱝ? ᱛᱤᱱᱟᱹᱜ ᱦᱚᱲ ᱯᱮ ᱪᱟᱞᱟᱜᱼᱟ ᱵᱟᱯᱞᱟ ᱚᱲᱟᱜ ᱠᱚ? ᱡᱚᱛᱚ ᱦᱚᱲ᱾ ᱥᱮᱛᱟ ᱵᱚᱱ ᱧᱮᱞ ᱟᱠᱟᱫ ᱠᱚᱜᱮᱭᱟ? ᱥᱮᱛᱟ ᱧᱮᱞ ᱠᱟᱜ ᱠᱚᱜᱮᱭᱟ ᱵᱚᱱ ᱥᱮ ᱵᱟᱝ? ᱧᱮᱞ ᱜᱮ᱾ ᱥᱮᱛᱟ ᱵᱟᱯᱞᱟ ᱚᱲᱟᱜ ᱠᱚ ᱱᱮᱣᱛᱟ ᱠᱚᱣᱟ ᱥᱮ ᱵᱤᱱᱟᱹ ᱱᱮᱣᱛᱟ ᱛᱮᱠᱚ ᱪᱟᱞᱟᱜᱼᱟ? ᱵᱤᱱᱟᱹ ᱱᱮᱣᱛᱟ ᱛᱮᱠᱚ ᱪᱟᱞᱟᱜᱼᱟ᱾ ᱥᱮᱛᱟ ᱫᱚ ᱵᱟᱯᱞᱟ ᱵᱟᱰᱟᱭ ᱠᱮᱫ ᱥᱮ ᱥᱤᱫᱷᱟᱹ ᱫᱟᱹᱲ ᱤᱫᱤᱭᱟ, ᱥᱮ ᱵᱟᱝ? ᱦᱮᱸ? ᱟᱨ ᱟᱵᱚ ᱠᱚ ᱢᱮᱞᱟ ᱡᱟᱦᱟᱸ ᱨᱮ ᱞᱟᱜᱟᱣ ᱚᱸᱰᱮ ᱠᱚ ᱱᱮᱣᱛᱟ ᱵᱚᱱᱟ? ᱦᱮᱸ? ᱱᱮᱣᱛᱟ ᱟᱠᱚ? ᱫᱮᱞᱟ ᱟᱯᱮ ᱫᱚ ᱢᱮᱞᱟ ᱧᱮᱞ ᱦᱟᱸᱜ᱾ ᱠᱚ ᱢᱮᱞᱟ ᱠᱚᱢᱤᱴᱤ ᱦᱮᱡ ᱠᱟᱛᱮ ᱠᱚ ᱞᱟᱹᱭ ᱦᱚᱴᱚ ᱠᱟᱱᱟ, "ᱫᱮᱞᱟ ᱦᱤᱡᱩᱜ ᱯᱮ ᱢᱮᱞᱟ ᱧᱮᱞ, ᱟᱯᱮ ᱵᱟᱯᱮ ᱪᱟᱞᱟᱜ ᱠᱷᱟᱱ ᱵᱟᱠᱚ ᱮᱢᱟᱜ ᱠᱟᱱᱟ᱾" ᱱᱚᱝᱠᱟ ᱠᱚ ᱞᱟᱹᱭ ᱜᱮ? ᱵᱟᱠᱚ ᱞᱟᱹᱭᱟ᱾ ᱛᱚ ᱟᱵᱚᱣᱟᱜ ᱩᱭᱦᱟᱹᱨ ᱟᱨ ᱥᱮᱛᱟᱣᱟᱜ ᱩᱭᱦᱟᱹᱨ ᱯᱷᱟᱨᱟᱠ ᱢᱮᱱᱟᱜᱼᱟ? ᱵᱟᱹᱱᱩᱜᱼᱟ᱾ ᱟᱫᱚ ᱛᱤᱱᱟᱹᱜ ᱦᱚᱲ ᱥᱮᱛᱟ ᱵᱮᱱᱟᱜ ᱥᱟᱱᱟ ᱯᱮᱭᱟ, ᱛᱤ ᱛᱩᱞ ᱯᱮ᱾ ᱚᱠᱚᱭ ᱵᱟᱝ ᱵᱮᱱᱟᱜ ᱥᱟᱱᱟ ᱵᱮᱱᱟ? ᱦᱮᱸ, ᱦᱚᱲ ᱛᱤᱱᱟᱹᱜ ᱦᱚᱲ ᱵᱮᱱᱟᱜ ᱥᱟᱱᱟ ᱵᱮᱱᱟ? ᱦᱚᱲ ᱛᱤᱱᱟᱹᱜ ᱜᱟᱱ ᱵᱮᱱᱟᱜ ᱥᱟᱱᱟ ᱯᱮᱭᱟ ᱦᱚᱲ? ᱥᱮ ᱱᱚᱛᱮ ᱫᱚ ᱩᱱᱠᱩ ᱜᱚᱜᱚ ᱠᱚᱫᱚ ᱵᱟᱝ ᱵᱮᱱᱟᱜ ᱥᱟᱱᱟᱭᱮᱫ ᱠᱚᱣᱟ, ᱛᱚ ᱥᱮᱛᱟ ᱜᱮ ᱵᱮᱱᱟᱜ ᱥᱟᱱᱟᱭᱮᱫ ᱠᱚᱣᱟ᱾ ᱯᱟᱥᱮᱡ ᱥᱮᱛᱟ ᱜᱮ ᱵᱮᱱᱟᱣ ᱥᱟᱱᱟᱭᱮᱫ ᱠᱚᱣᱟ᱾ ᱟᱫᱚ ᱵᱟᱨ ᱵᱟᱨ ᱩᱱᱟᱹᱜ ᱫᱤᱱ ᱠᱷᱚᱱ ᱟᱵᱚᱣᱟᱜ ᱱᱤᱭᱟᱹ ᱯᱨᱳᱜᱨᱟᱢ 10 ᱵᱚᱪᱷᱚᱨ ᱜᱟᱱ ᱦᱩᱭᱩᱜ ᱠᱟᱱᱟ, ᱞᱮᱛᱟᱲ ᱜᱮ ᱪᱟᱞᱟᱜ ᱠᱟᱱᱟ, ᱞᱮᱛᱟᱲ ᱜᱮ ᱪᱟᱞᱟᱜ ᱠᱟᱱᱟ᱾ ᱟᱵᱚᱣᱟᱜ ᱨᱟᱦᱟ ᱠᱚ ᱵᱚᱫᱚᱞ ᱟᱠᱟᱱᱟ? ᱟᱣᱟᱡ ᱟᱵᱚᱣᱟᱜ ᱵᱟᱝ ᱵᱚᱫᱚᱞ ᱟᱠᱟᱱᱟ᱾ ᱚᱱᱟᱛᱮ ᱮᱡᱮᱱᱰᱟ, ᱥᱮᱢ ᱮᱡᱮᱱᱰᱟ ᱪᱮᱛᱟᱱ ᱛᱮ ᱱᱤᱛ ᱵᱚᱱ ᱞᱟᱹᱲᱦᱟᱹᱭ ᱠᱟᱱᱟ, ᱜᱟᱞᱢᱟᱨᱟᱣ ᱵᱚᱱ ᱞᱟᱹᱭ ᱤᱫᱤᱭᱮᱫ ᱠᱟᱱ ᱜᱮᱭᱟ, ᱪᱟᱞᱟᱣ ᱤᱫᱤ ᱠᱟᱱᱟ, ᱦᱮᱸ ᱥᱮ ᱵᱟᱝ? ᱛᱚ ᱩᱱᱟᱹᱜ ᱜᱟᱞᱢᱟᱨᱟᱣ ᱵᱚᱱ ᱞᱟᱹᱭᱫᱟ, ᱩᱱᱟᱹᱜ ᱜᱟᱞᱢᱟᱨᱟᱣ ᱵᱚᱱ ᱞᱟᱹᱭᱫᱟ, ᱮᱱ ᱨᱮᱦᱚᱸ ᱥᱮᱛᱟ ᱨᱮᱜᱮ ᱵᱚᱱ ᱪᱟᱞᱟᱜ ᱠᱟᱱ ᱫᱚ᱾ ᱜᱟᱞᱢᱟᱨᱟᱣ ᱵᱚᱱ ᱞᱟᱹᱭ ᱠᱷᱟᱱ ᱫᱚᱵᱚᱱ ᱵᱩᱡᱷᱟᱹᱣᱟ ᱥᱮ ᱢᱚᱱᱮ ᱨᱮ ᱡᱮ ᱟᱵᱚ ᱪᱮᱫ ᱞᱟᱹᱜᱤᱫ ᱵᱚᱱ ᱞᱟᱹᱲᱦᱟᱹᱭ ᱠᱟᱱᱟ, ᱪᱮᱫᱟᱜ ᱟᱵᱚᱣᱟᱜ ᱞᱟᱹᱠᱛᱤ ᱠᱟᱱᱟ, ᱪᱮᱫ ᱠᱟᱱᱟ᱾ ᱠᱚᱢ ᱵᱮᱥᱤ ᱱᱚᱰᱮ ᱥᱟᱱᱟᱢ ᱦᱚᱲ ᱟᱵᱚ ᱵᱚᱱ ᱵᱟᱰᱟᱭᱟ, ᱥᱟᱱᱟᱢ ᱠᱚᱵᱚᱱ ᱵᱟᱰᱟᱭᱟ, ᱚᱲᱟᱜ ᱨᱮᱦᱚᱸ ᱵᱚᱱ ᱵᱟᱰᱟᱭᱟ᱾ ᱛᱚ ᱟᱵᱚ ᱪᱮᱫ ᱞᱮᱠᱟ ᱠᱟᱱᱟ? ᱟᱵᱚ ᱫᱚ ᱮᱲᱮ ᱮᱲᱮ, ᱱᱩᱭ ᱥᱚᱢᱟᱡᱽ ᱥᱟᱞᱟᱜ ᱫᱚ ᱮᱲᱮ ᱮᱲᱮ ᱵᱚᱱ ᱜᱟᱛᱮᱜ ᱠᱟᱱᱟ᱾ ᱮᱲᱮ ᱮᱲᱮ ᱵᱚᱱ ᱜᱟᱛᱮᱜ ᱠᱟᱱᱟ, ᱥᱟᱹᱨᱤᱭᱟᱜ ᱫᱚ ᱵᱟᱵᱚᱱ ᱜᱟᱛᱮᱜ ᱠᱟᱱᱟ᱾ ᱡᱩᱫᱤ ᱥᱟᱹᱨᱤᱭᱟᱜ ᱵᱚᱱ ᱜᱟᱛᱮ ᱠᱚᱜᱼᱟ, ᱮᱱᱠᱷᱟᱱ ᱥᱟᱸᱜᱮ ᱦᱚᱲ ᱵᱚᱱ ᱦᱮᱡ ᱠᱚᱜᱼᱟ᱾ ᱱᱚᱰᱮ ᱪᱮᱫ ᱞᱮᱠᱟ ᱟᱵᱚ ᱵᱚᱱ ᱜᱟᱛᱮᱜ ᱠᱟᱱᱟ, ᱠᱤᱪᱷᱩ ᱞᱟᱵᱷᱚᱜ ᱞᱟᱹᱜᱤᱫ, ᱧᱟᱢ ᱟᱥᱟ ᱞᱟᱹᱜᱤᱫ, ᱞᱟᱵᱷ ᱦᱟᱛᱟᱣ ᱞᱟᱹᱜᱤᱫ᱾ ᱢᱟᱱᱮ ᱥᱚᱢᱟᱡᱽ ᱵᱟᱧᱪᱟᱣ ᱞᱟᱹᱜᱤᱫ ᱫᱚ ᱵᱟᱝ, ᱟᱵᱚ ᱫᱚ ᱞᱟᱵᱷ ᱦᱟᱛᱟᱣ ᱞᱟᱹᱜᱤᱫ ᱵᱚᱱ ᱜᱟᱛᱮᱜ ᱠᱟᱱᱟ᱾ ᱚᱱᱟ ᱛᱮᱜᱮ ᱚᱱᱟ ᱩᱫᱟᱦᱚᱨᱚᱱ ᱫᱚᱧ ᱮᱢ ᱠᱮᱫᱟ ᱠᱚ ᱥᱮᱛᱟ ᱥᱟᱞᱟᱜ᱾ ᱥᱮᱛᱟ ᱡᱩᱫᱤ ᱵᱚᱱ ᱠᱩᱞᱤᱭᱮᱭᱟ, "ᱟᱢ ᱵᱟᱵᱟᱣᱟᱜ ᱧᱩᱛᱩᱢ ᱪᱮᱫ?" ᱞᱟᱹᱭ ᱫᱟᱲᱮᱭᱟᱜᱼᱟᱭ? ᱞᱟᱹᱭ ᱫᱟᱲᱮᱭᱟᱜᱼᱟᱭ? ᱵᱟᱭ ᱞᱟᱹᱭ ᱫᱟᱲᱮᱭᱟᱜᱼᱟ᱾ ᱥᱮᱛᱟ ᱡᱩᱫᱤ ᱵᱚᱱ ᱠᱩᱞᱤᱭᱮᱭᱟ, "ᱟᱢᱟᱜ ᱡᱟᱹᱛᱤ ᱧᱩᱛᱩᱢ ᱪᱮᱫ?" ᱞᱟᱹᱭ ᱫᱟᱲᱮᱭᱟᱜᱼᱟᱭ? ᱥᱮᱛᱟ ᱡᱩᱫᱤ ᱵᱚᱱ ᱠᱩᱞᱤᱭᱮᱭᱟ, "ᱟᱢᱟᱜ ᱫᱷᱚᱨᱚᱢ ᱧᱩᱛᱩᱢ ᱪᱮᱫ?" ᱞᱟᱹᱭ ᱫᱟᱲᱮᱭᱟᱜᱼᱟᱭ? ᱞᱟᱹᱭ ᱫᱟᱲᱮᱭᱟᱜᱼᱟᱭ? ᱵᱟᱭ ᱞᱟᱹᱭ ᱫᱟᱲᱮᱭᱟᱜᱼᱟ᱾ ᱛᱚ ᱟᱵᱚ ᱦᱚᱸ ᱡᱩᱫᱤᱧ ᱠᱩᱞᱤ ᱵᱚᱱᱟ, ᱟᱵᱚᱣᱟᱜ ᱵᱷᱟᱥᱟ ᱧᱩᱛᱩᱢ ᱪᱮᱫ? ᱞᱟᱹᱭ ᱫᱟᱲᱮᱭᱟᱜ ᱵᱚᱱ ᱥᱮ ᱵᱟᱝ? ᱟᱹᱰᱤ ᱜᱟᱱ ᱦᱚᱲ ᱠᱚ ᱢᱮᱱᱫᱟ, "ᱦᱟᱯᱮ ᱥᱮᱧ ᱠᱩᱞᱤ ᱠᱟᱭ ᱞᱮᱜᱮ, ᱯᱟᱥᱮᱡ ᱵᱟᱝᱞᱟ ᱵᱷᱟᱥᱟ ᱛᱟᱞᱮ ᱦᱩᱭᱩᱜ ᱛᱟᱞᱮ ᱠᱷᱟᱱ", ᱦᱮᱸ ᱥᱮ ᱵᱟᱝ? ᱟᱫᱚ ᱥᱮᱛᱟ ᱦᱚᱸ ᱵᱟᱭ ᱞᱟᱹᱭ ᱫᱟᱲᱮᱭᱟᱜ ᱠᱟᱱᱟ ᱟᱡ ᱵᱟᱵᱟᱣᱟᱜ ᱧᱩᱛᱩᱢ, ᱟᱨ ᱟᱵᱚ ᱦᱚᱸ ᱵᱷᱟᱥᱟ ᱨᱮᱱᱟᱜ ᱧᱩᱛᱩᱢ ᱟᱵᱚ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱥᱮᱛᱟ ᱟᱨ ᱟᱵᱚ ᱨᱮ ᱯᱷᱟᱨᱟᱠ ᱫᱚ ᱪᱮᱫ ᱦᱩᱭᱱᱟ? ᱟᱢ ᱦᱚᱸᱢ ᱡᱚᱢ ᱫᱟ, ᱧᱩᱭ ᱫᱟᱢ, ᱚᱵᱚᱨ ᱠᱚᱜ ᱠᱟᱱᱟᱢ, ᱥᱮᱛᱟ ᱦᱚᱸᱭ ᱡᱚᱢ ᱫᱟ, ᱧᱩᱭ ᱫᱟᱭ, ᱚᱵᱚᱨ ᱠᱚᱜ ᱠᱟᱱᱟ, ᱦᱮᱸ ᱥᱮ ᱵᱟᱝ? ᱟᱫᱚ ᱟᱵᱚ ᱫᱚ ᱚᱱᱟ ᱞᱟᱹᱜᱤᱫ ᱛᱮ ᱥᱚᱨᱠᱟᱨ ᱦᱚᱸ ᱟᱵᱚ ᱫᱚ ᱥᱮᱛᱟ ᱞᱮᱠᱟ ᱧᱮᱞᱮᱫ ᱵᱚᱱᱟ, ᱟᱨ ᱟᱵᱚᱣᱟᱜ ᱵᱮᱵᱚᱦᱟᱨ ᱪᱤᱱᱛᱟᱹ ᱵᱷᱟᱵᱽᱱᱟ ᱦᱚᱸ ᱛᱟᱵᱚᱱ ᱥᱮᱛᱟ ᱞᱮᱠᱟ᱾ ᱚᱠᱟᱴᱷᱮᱡ ᱡᱚᱢ ᱚᱸᱰᱮ ᱜᱮᱢ ᱪᱟᱞᱟᱜᱼᱟ᱾ ᱡᱟᱦᱟᱸ ᱫᱚ ᱵᱟᱯᱞᱟ ᱜᱚᱰᱟ ᱨᱮᱱᱟᱜ ᱩᱫᱟᱦᱚᱨᱚᱱ ᱤᱧ ᱮᱢᱟᱫ ᱯᱮᱭᱟ, ᱦᱮᱸ ᱥᱮ ᱵᱟᱝ? ᱡᱟᱹᱛᱤ ᱫᱷᱚᱨᱚᱢ ᱫᱚ ᱟᱫ ᱦᱚᱪᱚᱣᱟᱱ ᱜᱮ, ᱜᱚᱡ ᱦᱚᱪᱚᱣᱟᱱ ᱜᱮ, ᱨᱟᱯᱟᱜ ᱦᱚᱪᱚᱣᱟᱱ ᱜᱮ, ᱨᱟᱹᱯᱩᱫ ᱦᱚᱪᱚᱣᱟᱱ ᱜᱮ᱾ ᱟᱫᱚ ᱵᱟᱰᱟᱭ ᱠᱟᱜ ᱛᱟᱵᱚᱱ ᱯᱮ, ᱤᱧ ᱠᱷᱚᱱ ᱫᱚ ᱞᱟᱹᱴᱩᱣᱟ ᱥᱚᱢᱟᱡᱽ, ᱥᱚᱢᱟᱡᱽ ᱠᱷᱚᱱ ᱫᱚ ᱞᱟᱹᱴᱩᱣᱟ ᱟᱭᱤᱱ ᱟᱨ ᱠᱟᱹᱱᱩᱱ ᱥᱚᱝᱵᱤᱫᱷᱟᱱ᱾ ᱛᱮᱦᱮᱧ ᱫᱷᱟᱹᱨᱤᱡ ᱛᱮ ᱱᱤᱭᱟᱹ ᱫᱷᱟᱹᱨᱛᱤ ᱨᱮ, ᱵᱷᱟᱨᱚᱛ ᱫᱤᱥᱚᱢ ᱨᱮ ᱠᱟᱹᱱᱩᱱ ᱥᱚᱝᱵᱤᱫᱷᱟᱱ ᱛᱟᱦᱮᱱ ᱛᱩᱞᱩᱡ ᱦᱚᱸ, ᱥᱚᱝᱵᱤᱫᱷᱟᱱ ᱨᱮ ᱚᱞ ᱢᱮᱱᱟᱜ ᱛᱩᱞᱩᱡ ᱦᱚᱸ, ᱟᱵᱚ ᱫᱚ ᱟᱹᱭᱫᱟᱹᱨ ᱥᱮ ᱡᱩᱲᱩ ᱵᱟᱵᱚᱱ ᱧᱟᱢ ᱟᱠᱟᱫᱟ᱾ ᱱᱤᱛ ᱫᱷᱟᱹᱵᱤᱡ ᱵᱟᱵᱚᱱ ᱧᱟᱢ ᱟᱠᱟᱫᱟ᱾ ᱱᱚᱣᱟ ᱠᱟᱱ ᱜᱮᱭᱟ ᱟᱵᱚᱣᱟᱜ ᱞᱟᱹᱲᱦᱟᱹᱭ ᱫᱚ, ᱱᱚᱣᱟ ᱜᱮ ᱟᱱᱫᱳᱞᱚᱱ᱾ ᱮᱴᱟᱜ ᱠᱚᱫᱚ ᱠᱚ ᱧᱟᱢ ᱟᱠᱟᱫᱟ, ᱟᱵᱚ ᱫᱚ ᱵᱟᱵᱚᱱ ᱧᱟᱢ ᱟᱠᱟᱫᱟ᱾ ᱮᱴᱟᱜ ᱠᱚᱫᱚ ᱡᱚᱛᱚ ᱠᱚ ᱧᱟᱢ ᱠᱟᱫᱟ, ᱟᱵᱚ ᱫᱚ ᱵᱟᱵᱚᱱ ᱧᱟᱢ ᱠᱟᱫᱟ᱾ ᱮᱴᱟᱜ ᱠᱚᱫᱚ ᱦᱟᱥᱟ ᱵᱷᱟᱥᱟ, ᱡᱟᱹᱛᱤ, ᱫᱷᱚᱨᱚᱢ, ᱢᱟᱱ ᱥᱚᱱᱢᱟᱱ, ᱤᱡᱽᱡᱚᱛ ᱟᱵᱟᱫᱤ ᱥᱟᱱᱟᱢᱟᱜ ᱠᱚ ᱧᱟᱢ ᱠᱟᱫᱟ, ᱟᱨ ᱟᱵᱚ ᱫᱚ ᱥᱚᱢᱟᱡᱽ ᱨᱮᱱᱟᱜ ᱡᱩᱲᱩ ᱜᱮ ᱵᱟᱵᱚᱱ ᱧᱟᱢ ᱠᱟᱫᱟ᱾ ᱱᱚᱣᱟ ᱜᱮ ᱦᱩᱭᱩᱜ ᱠᱟᱱᱟ ᱯᱟᱨᱛᱷᱚᱠᱠᱚ ᱫᱚ᱾ ᱟᱵᱚ ᱫᱚ ᱥᱚᱢᱟᱡᱽ ᱞᱟᱹᱜᱤᱫ ᱵᱚᱱ ᱞᱟᱹᱲᱦᱟᱹᱭ ᱠᱟᱱᱟ, ᱟᱨ ᱮᱴᱟᱜ ᱠᱚᱫᱚ ᱞᱟᱡ ᱟᱨ ᱯᱚᱨᱤᱵᱟᱨ ᱞᱟᱹᱜᱤᱫ ᱠᱚ ᱞᱟᱹᱲᱦᱟᱹᱭ ᱠᱟᱱᱟ᱾ ᱛᱚ ᱟᱵᱚ ᱴᱷᱮᱱ ᱫᱚ ᱚᱠᱟᱴᱟᱜ ᱞᱟᱹᱴᱩᱣᱟ? ᱞᱟᱡ ᱯᱚᱨᱤᱵᱟᱨ ᱞᱟᱹᱴᱩᱣᱟ ᱥᱮ ᱥᱚᱢᱟᱡᱽ ᱞᱟᱹᱴᱩᱣᱟ? ᱚᱠᱟᱴᱟᱜ? ᱚᱠᱟᱴᱟᱜ ᱞᱟᱹᱴᱩᱣᱟ? ᱵᱟᱵᱟ ᱠᱚ, ᱚᱠᱟᱴᱟᱜ ᱞᱟᱹᱴᱩᱣᱟ? ᱟᱹᱰᱤ ᱚᱱᱟ ᱦᱚᱸ ᱦᱟᱯᱮ ᱥᱮ ᱠᱩᱞᱤ ᱠᱮᱫ ᱞᱮᱜᱮ᱾ ᱯᱟᱥᱮᱡ 1 ᱴᱟᱠᱟ, 1 ᱴᱟᱠᱟ, 5 ᱴᱟᱠᱟ ᱦᱩᱭᱩᱜ ᱠᱷᱟᱱ, ᱱᱚᱣᱟ ᱨᱮᱭᱟᱜ ᱰᱟᱣᱩᱴ ᱢᱮᱱᱟᱜᱼᱟ᱾ ᱟᱨᱮ, ᱟᱵᱚ ᱫᱚ ᱥᱚᱢᱟᱡᱽ ᱞᱟᱹᱴᱩᱣᱟ᱾ ᱥᱚᱢᱟᱡᱽ ᱮᱢ ᱵᱟᱧᱪᱟᱣ ᱟᱹᱱᱤᱡ ᱟᱢᱮᱢ ᱵᱟᱧᱪᱟᱣ ᱛᱟᱦᱮᱸ ᱫᱟᱲᱮᱭᱟᱜᱼᱟ᱾ ᱥᱚᱢᱟᱡᱽ ᱜᱮ ᱡᱩᱫᱤ ᱵᱟᱢ ᱵᱟᱧᱪᱟᱣ ᱫᱟᱲᱮᱭᱟᱜᱼᱟ, ᱮᱱᱠᱷᱟᱱ ᱟᱢ ᱫᱚ ᱵᱟᱢ ᱵᱟᱧᱪᱟᱣ ᱫᱟᱲᱮᱭᱟᱜᱼᱟ᱾ ᱛᱮᱦᱮᱧ ᱫᱚ ᱥᱚᱢᱟᱡᱽ ᱨᱮᱱᱟᱜ ᱜᱮ ᱵᱟᱵᱚᱱ ᱧᱟᱢ ᱟᱠᱟᱫᱟ᱾ ᱟᱨ ᱱᱤᱭᱟᱹ ᱥᱚᱢᱟᱡᱽ ᱛᱮᱦᱮᱧ ᱜᱩᱡᱩᱜ ᱠᱟᱱ ᱯᱚᱨᱤᱥᱛᱷᱤᱛᱤ ᱨᱮ ᱥᱮᱴᱮᱨ ᱟᱠᱟᱱᱟ᱾ ᱱᱤᱭᱟᱹ ᱥᱚᱢᱟᱡᱽ ᱛᱮᱦᱮᱧ ᱜᱩᱡᱩᱜ ᱮ ᱫᱩᱲᱩᱵ ᱟᱠᱟᱱᱟ᱾ ᱚᱱᱟ ᱫᱟᱜ ᱤᱭᱟᱹ ᱞᱟᱹᱜᱤᱫ, ᱴᱮᱯ ᱞᱟᱹᱜᱤᱫ᱾ ᱟᱨ ᱱᱚᱣᱟ ᱥᱚᱢᱟᱡᱽ ᱟᱢᱮ ᱮᱢ ᱟᱠᱟᱫ ᱢᱮᱭᱟ, ᱱᱚᱣᱟ ᱥᱚᱢᱟᱡᱽ ᱨᱮᱢ ᱡᱚᱢ ᱮᱫᱟ, ᱢᱮᱱᱠᱷᱟᱱ ᱥᱚᱢᱟᱡᱽ ᱮ ᱜᱩᱡᱩᱜ ᱠᱟᱱᱟ ᱟᱨ ᱥᱚᱢᱟᱡᱽ ᱞᱟᱹᱜᱤᱫ ᱱᱟᱥᱮ ᱦᱚᱸ ᱡᱳᱜᱽᱫᱟᱱ ᱵᱟᱹᱱᱩᱜ ᱛᱟᱢᱟ᱾ ᱟᱨ ᱥᱚᱢᱟᱡᱽ ᱴᱷᱮᱱ ᱫᱚᱵᱚᱱ ᱟᱥᱟᱜ ᱠᱟᱱᱟ᱾ ᱟᱹᱰᱤ ᱢᱟᱨᱟᱝ ᱫᱩᱠ ᱨᱮᱱᱟᱜ ᱵᱤᱥᱚᱭ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱛᱚ ᱚᱱᱟ ᱞᱟᱹᱜᱤᱫ ᱛᱮ ᱤᱧ ᱟᱯᱮ ᱠᱚᱴᱷᱮᱱ ᱱᱮᱦᱚᱨ ᱟᱨ ᱟᱨᱫᱟᱥ, ᱟᱵᱚ ᱠᱚᱨᱮᱱ ᱜᱚᱢᱠᱮ ᱠᱚ ᱦᱮᱡ ᱟᱠᱟᱱᱟ, ᱱᱩᱠᱩ ᱦᱚᱸ ᱟᱨᱦᱚᱸ ᱠᱚ ᱰᱤᱴᱮᱞ ᱠᱚ ᱞᱟᱹᱭ ᱛᱟᱵᱚᱱᱟ᱾ ᱤᱧ ᱵᱟᱹᱲᱛᱤ ᱵᱟᱹᱧ ᱞᱟᱹᱭ ᱛᱟᱵᱚᱱᱟ ᱛᱮᱦᱮᱧ ᱫᱚ, ᱪᱮᱫᱟᱜ ᱥᱮ ᱟᱹᱰᱤ ᱫᱩᱠ ᱵᱩᱡᱷᱟᱹᱜ ᱠᱟᱱᱟ ᱱᱚᱰᱮ, ᱠᱟᱨᱚᱱ ᱤᱴᱟᱦᱟᱨ ᱵᱞᱚᱠ ᱨᱮ ᱟᱹᱰᱤ ᱥᱚᱢᱚᱭ ᱮᱢ ᱵᱟᱲᱟ ᱦᱩᱭ ᱞᱮᱱᱟ᱾ ᱮᱢ ᱠᱟᱛᱮ ᱟᱵᱚᱣᱟᱜ ᱥᱚᱝᱜᱚᱴᱷᱚᱱ ᱵᱮᱱᱟᱣ ᱨᱟᱠᱟᱵ ᱱᱚᱰᱮ ᱢᱚᱡᱽᱵᱩᱛ ᱥᱚᱝᱜᱚᱴᱷᱚᱱ ᱛᱟᱵᱚᱱ, ᱟᱨ ᱱᱚᱰᱮ ᱜᱮ ᱟᱯᱮ ᱯᱷᱤᱭᱩᱡᱽ ᱠᱟᱱᱟ ᱯᱮ᱾ ᱱᱩᱱᱟᱹᱜ ᱜᱟᱱ ᱦᱚᱲ ᱟᱵᱚ ᱠᱚ ᱛᱟᱦᱮᱸ ᱠᱟᱱᱟ, ᱢᱮᱱᱟᱜ ᱠᱚᱣᱟ, ᱠᱟᱨᱚᱱ ᱵᱩᱡᱷᱟᱹᱜ ᱠᱟᱱᱟ ᱯᱟᱞᱮᱱ ᱟᱯᱮ ᱫᱚ ᱠᱷᱟᱹᱞᱤ ᱞᱟᱵᱷᱚᱜ ᱧᱟᱢᱚᱜ ᱟᱥᱟ ᱛᱮᱜᱮ ᱯᱮ ᱦᱤᱡᱩᱜ ᱠᱟᱱᱟ᱾ ᱥᱚᱢᱟᱡᱽ ᱵᱟᱧᱪᱟᱣ ᱟᱥᱟ ᱛᱮᱫᱚ ᱵᱟᱯᱮ ᱦᱤᱡᱩᱜᱼᱟ᱾ ᱛᱚ ᱱᱤᱭᱟᱹ ᱩᱭᱦᱟᱹᱨ ᱠᱟᱛᱮ ᱥᱚᱢᱟᱡᱽ ᱡᱤᱱᱫᱮᱜᱤ ᱛᱤᱥ ᱦᱚᱸ ᱵᱟᱭ ᱟᱲᱟᱜ ᱢᱮᱭᱟ᱾ ᱥᱚᱢᱟᱡᱽ ᱡᱩᱫᱤᱢ ᱮᱲᱮᱭᱮᱭᱟ, ᱟᱢᱮᱢ ᱮᱲᱮᱜᱼᱟ᱾ ᱥᱚᱢᱟᱡᱽ ᱡᱩᱫᱤᱢ ᱫᱷᱳᱠᱟᱭᱟ, ᱟᱢᱮᱢ ᱫᱷᱳᱠᱟᱜᱼᱟ᱾ ᱱᱤᱭᱟᱹ ᱵᱟᱰᱟᱭ ᱠᱟᱜ, ᱥᱚᱢᱟᱡᱽ ᱡᱩᱫᱤᱢ ᱮᱲᱮᱭᱟ ᱥᱮ, ᱟᱢᱜᱮᱢ ᱮᱲᱮᱜᱼᱟ᱾ ᱛᱮᱦᱮᱧ ᱥᱚᱢᱟᱡᱽ ᱜᱩᱡᱩᱜ ᱮ ᱫᱩᱲᱩᱵ ᱟᱠᱟᱱᱟ, ᱮᱱᱟᱱᱤᱧ ᱞᱟᱹᱭ ᱠᱮᱫᱟ᱾ ᱵᱟᱧᱪᱟᱣ ᱮ ᱠᱚᱠᱚᱭ ᱠᱟᱱᱟ, ᱵᱟᱧᱪᱟᱣ᱾ ᱡᱮᱭᱥᱮ ᱟᱢᱟᱜ ᱯᱚᱨᱤᱵᱟᱨ ᱨᱮ ᱜᱤᱫᱟᱹᱨ ᱯᱤᱫᱟᱹᱨ ᱡᱩᱫᱤ, ᱡᱟᱦᱟᱸᱭ ᱜᱤᱫᱽᱨᱟᱹ ᱡᱩᱫᱤ ᱨᱩᱣᱟᱹᱜ ᱠᱟᱱᱟ, ᱜᱩᱡᱩᱜ ᱮ ᱫᱩᱲᱩᱵ ᱟᱠᱟᱱᱟ, ᱮᱱᱠᱷᱟᱱ ᱟᱢ ᱛᱷᱤᱨ ᱠᱚᱜᱼᱟ ᱥᱮ ᱩᱱᱤ ᱨᱟᱱ ᱦᱚᱪᱚ ᱞᱟᱹᱜᱤᱫ ᱪᱷᱩᱴᱟᱹᱣᱟ? ᱦᱮᱸ? ᱚᱠᱟ ᱞᱟᱹᱜᱤᱫ? ᱜᱚᱡ ᱦᱚᱪᱚᱭᱮᱭᱟᱢ ᱥᱮ ᱨᱟᱱ ᱦᱚᱪᱚ ᱞᱟᱹᱜᱤᱫ ᱪᱷᱩᱴᱟᱹᱣᱟ? ᱨᱟᱱ ᱦᱚᱪᱚᱭ ᱦᱩᱭᱩᱜᱼᱟ᱾ ᱪᱮᱫ ᱜᱚᱜᱚ ᱠᱚ? ᱦᱳᱭ, ᱵᱟᱝ ᱨᱟᱱ ᱦᱚᱪᱚ ᱞᱮᱠᱷᱟᱱ ᱵᱟᱭ ᱢᱚᱡᱚᱜᱼᱟ᱾ ᱛᱚ ᱚᱱᱠᱟ ᱜᱮ ᱛᱮᱦᱮᱧ ᱱᱩᱭ ᱥᱚᱢᱟᱡᱽ ᱜᱩᱡᱩᱜ ᱮ ᱫᱩᱲᱩᱵ ᱟᱠᱟᱱᱟ᱾ ᱟᱫᱚ ᱱᱩᱭ ᱵᱚᱱ ᱵᱟᱧᱪᱟᱣᱮᱭᱟ ᱥᱮ ᱵᱟᱝ? ᱵᱟᱧᱪᱟᱣ ᱦᱩᱭᱩᱜᱼᱟ᱾ ᱵᱟᱧᱪᱟᱣ ᱠᱷᱟᱱ ᱜᱚᱲᱚ ᱞᱟᱹᱠᱛᱤ ᱠᱟᱱᱟ ᱥᱮ ᱵᱟᱝ? ᱟᱢᱮᱢ ᱜᱚᱲᱚᱜᱼᱟ ᱛᱚᱵᱮ ᱥᱮ ᱵᱟᱧᱪᱟᱜᱼᱟ, ᱢᱚᱪᱟ ᱠᱟᱛᱷᱟ ᱛᱮᱢᱟ ᱵᱟᱭ ᱵᱟᱧᱪᱟᱜᱼᱟ, ᱦᱮᱸ ᱥᱮ ᱵᱟᱝ? ᱟᱫᱚ ᱛᱮᱦᱮᱧ ᱢᱚᱪᱟ ᱛᱮᱵᱚᱱ ᱞᱟᱹᱭᱫᱟ, ᱜᱚᱲᱚ ᱨᱮᱫᱚ ᱵᱟᱹᱱᱩᱜ ᱵᱚᱱᱟ᱾ ᱛᱤᱱ ᱢᱟᱨᱟᱝ ᱱᱤᱥᱯᱟᱯᱤ ᱦᱚᱲ ᱠᱟᱱᱟ ᱵᱚᱱ ᱟᱵᱚ᱾ ᱱᱤᱭᱟᱹ ᱫᱚ ᱟᱹᱰᱤ ᱢᱟᱨᱟᱝ ᱫᱩᱨᱵᱷᱟᱜᱽᱜᱚ ᱵᱤᱥᱚᱭ ᱠᱟᱱᱟ ᱟᱹᱫᱤᱵᱟᱹᱥᱤ ᱠᱚ ᱛᱟᱞᱟᱨᱮ᱾ ᱢᱩᱥᱞᱟᱹ ᱛᱟᱞᱟᱨᱮ ᱧᱮᱞ ᱯᱮ ᱱᱚᱣᱟ ᱡᱩᱢᱤᱫ, ᱢᱩᱥᱞᱟᱹ ᱛᱟᱞᱟᱨᱮ ᱩᱱᱠᱩ ᱡᱟᱹᱛᱤ ᱥᱮᱱᱴᱤᱢᱮᱱᱴ, ᱫᱷᱚᱨᱚᱢ ᱨᱮᱱᱟᱜ ᱥᱮᱱᱴᱤᱢᱮᱱᱴ, ᱵᱟᱫ ᱵᱟᱹᱠᱤ ᱥᱮᱱᱴᱤᱢᱮᱱᱴ ᱩᱱᱠᱩ ᱴᱷᱮᱱ ᱫᱚ ᱢᱮᱱᱟᱜᱼᱟ᱾ ᱢᱮᱱᱠᱷᱟᱱ ᱟᱹᱫᱤᱵᱟᱹᱥᱤ ᱴᱷᱮᱱ ᱫᱚ ᱫᱩᱨᱵᱷᱟᱜᱽᱜᱚ ᱵᱤᱥᱚᱭ ᱡᱮ ᱟᱵᱚ ᱫᱚ ᱥᱚᱢᱟᱡᱽ ᱪᱮᱫ ᱠᱟᱱᱟ ᱱᱚᱣᱟ ᱦᱚᱸ ᱵᱟᱰᱟᱭ ᱜᱮ ᱵᱟᱹᱱᱩᱜ᱾ ᱥᱚᱢᱟᱡᱽ ᱢᱟᱱᱮ ᱫᱚ ᱟᱵᱚ ᱫᱚ ᱵᱤᱦᱟᱹ ᱵᱟᱯᱞᱟ, ᱵᱷᱟᱸᱰᱟᱱ, ᱩᱢᱩᱜ, ᱡᱟᱱᱟᱢ, ᱜᱩᱡᱩᱜ, ᱥᱚᱦᱨᱟᱭ, ᱵᱟᱦᱟ, ᱥᱚᱦᱨᱟᱭ, ᱠᱟᱨᱟᱢ, ᱱᱤᱭᱟᱹ ᱜᱮ ᱥᱚᱢᱟᱡᱽ ᱵᱚᱱ ᱵᱩᱡᱷᱟᱹᱣ ᱠᱟᱫᱟ᱾ ᱱᱤᱭᱟᱹ ᱪᱷᱟᱲᱟ ᱪᱮᱫ ᱦᱚᱸ ᱵᱟᱵᱚᱱ ᱵᱩᱡᱷᱟᱹᱣ ᱠᱟᱫᱟ᱾ ᱡᱮ ᱱᱤᱭᱟᱹ ᱵᱟᱫ ᱠᱟᱛᱮ ᱟᱨᱦᱚᱸ ᱡᱟᱦᱟᱸ ᱥᱚᱢᱟᱡᱽ ᱡᱩᱫᱤᱢ ᱵᱟᱧᱪᱟᱣ ᱫᱟᱲᱮᱭᱟᱜᱼᱟ, ᱱᱚᱣᱟ ᱪᱷᱟᱲᱟ ᱟᱨᱦᱚᱸ ᱢᱮᱱᱟᱜ, ᱡᱟᱦᱟᱸ ᱫᱚ ᱪᱤᱨᱚᱥᱛᱷᱟᱱ ᱡᱤᱭᱟᱹᱲ ᱜᱮᱢ ᱛᱟᱦᱮᱱ, ᱡᱤᱵᱤᱛᱚ ᱜᱮ ᱛᱟᱦᱮᱱ ᱛᱟᱢ ᱨᱮᱱ ᱜᱤᱫᱽᱨᱟᱹ ᱯᱤᱫᱽᱨᱟᱹ ᱯᱩᱨᱵᱚ ᱯᱩᱨᱩᱥ, ᱱᱚᱣᱟ ᱨᱮᱱᱟᱜ ᱡᱟᱱᱠᱟᱨᱤ ᱵᱟᱹᱱᱩᱜᱼᱟ᱾ ᱡᱟᱦᱟᱸ ᱛᱤᱥ ᱵᱚᱱ ᱟᱸᱡᱚᱢ ᱵᱟᱲᱟ ᱟᱠᱟᱫᱟ ᱵᱚᱱ? ᱡᱮ ᱟᱹᱫᱤᱵᱟᱹᱥᱤ ᱥᱚᱢᱟᱡᱽ ᱛᱟᱞᱟᱨᱮ ᱡᱮ ᱛᱮᱦᱮᱧ ᱫᱷᱟᱹᱨᱤᱡ ᱦᱚᱸ ᱥᱟᱱᱛᱟᱲᱤ ᱵᱷᱟᱥᱟ ᱵᱷᱟᱨᱚᱛ ᱨᱮᱱᱟᱜ ᱥᱚᱝᱵᱤᱫᱷᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱱᱟᱜ ᱥᱚᱝᱵᱤᱫᱷᱟᱱ ᱨᱮ 8 ᱥᱤᱰᱩᱞ ᱤᱨᱟᱹᱞᱟᱜ ᱫᱷᱟᱯ ᱨᱮ ᱥᱟᱱᱛᱟᱲᱤ ᱵᱷᱟᱥᱟ ᱥᱮᱞᱮᱫ ᱮᱱᱟ᱾ ᱱᱤᱭᱟᱹ ᱵᱷᱟᱥᱟ ᱱᱤᱛ ᱫᱷᱟᱹᱵᱤᱡ ᱥᱚᱨᱠᱟᱨ ᱴᱷᱤᱠ ᱴᱷᱟᱠ ᱵᱟᱭ ᱪᱟᱹᱞᱩᱭᱮᱫᱟ, ᱴᱷᱤᱠ ᱴᱷᱟᱠ ᱚᱞᱚᱜ ᱯᱟᱲᱦᱟᱜ ᱵᱟᱝ ᱦᱩᱭᱩᱜᱼᱟ, ᱥᱠᱩᱞ ᱠᱚᱞᱮᱡᱽ ᱤᱭᱩᱱᱤᱵᱷᱟᱨᱥᱤᱴᱤ ᱠᱚᱨᱮ ᱵᱟᱹᱱᱩᱜᱼᱟ᱾ ᱱᱚᱣᱟ ᱪᱮᱫ ᱞᱮᱠᱟ ᱨᱮ ᱞᱟᱹᱜᱩ ᱦᱚᱪᱚᱭ ᱦᱩᱭᱩᱜᱼᱟ, ᱱᱚᱣᱟ ᱛᱤᱥ ᱵᱚᱱ ᱩᱭᱦᱟᱹᱨ ᱟᱠᱟᱫᱟ? ᱵᱤᱪᱟᱹᱨ ᱦᱩᱭ ᱟᱠᱟᱱᱟ ᱟᱛᱳ ᱴᱚᱞᱟ ᱨᱮ? ᱱᱚᱣᱟ ᱞᱟᱹᱜᱤᱫ ᱛᱮ ᱟᱸᱡᱚᱢ ᱟᱠᱟᱫᱟ ᱵᱚᱱ? ᱦᱮᱸ? ᱦᱩᱭ ᱵᱟᱲᱟ ᱟᱠᱟᱱᱟ? ᱵᱟᱝ ᱦᱩᱭ ᱟᱠᱟᱱᱟ᱾ ᱡᱟᱦᱟᱸ ᱛᱤᱥ ᱵᱚᱱ ᱟᱸᱡᱚᱢ ᱟᱠᱟᱫᱟ ᱡᱮ ᱥᱟᱨᱱᱟ ᱫᱷᱚᱨᱚᱢ ᱤᱫᱤ ᱠᱟᱛᱮ ᱵᱤᱪᱟᱹᱨ ᱦᱩᱭ ᱟᱠᱟᱱᱟ ᱟᱛᱳ ᱴᱚᱞᱟ ᱨᱮ? ᱟᱸᱡᱚᱢ ᱟᱠᱟᱫᱟ ᱵᱚᱱ? ᱵᱟᱵᱚᱱ ᱟᱸᱡᱚᱢ ᱟᱠᱟᱫᱟ᱾ ᱛᱚ ᱱᱚᱣᱟ ᱫᱚ ᱚᱠᱟᱨᱮ ᱵᱤᱪᱟᱹᱨᱟ? ᱚᱠᱟᱨᱮ ᱵᱤᱪᱟᱹᱨᱚᱜᱼᱟ? ᱟᱛᱳ ᱴᱚᱞᱟ ᱨᱮᱜᱮ ᱵᱤᱪᱟᱹᱨᱚᱜᱼᱟ᱾ ᱟᱛᱳ ᱴᱚᱞᱟ ᱨᱮᱱ ᱢᱟᱹᱡᱷᱤ ᱯᱟᱨᱟᱱᱤᱠ ᱱᱟᱭᱠᱮ ᱜᱚᱰᱮᱛ ᱡᱟᱦᱟᱸ ᱛᱤᱱᱟᱹᱜ ᱢᱮᱱᱟᱜ ᱠᱚ, ᱱᱩᱠᱩ ᱱᱚᱣᱟ ᱨᱮᱱᱟᱜ ᱠᱟᱛᱷᱟ ᱠᱚ ᱨᱟᱠᱟᱵ ᱠᱮᱭᱟ, ᱫᱤᱥᱚᱢ ᱦᱚᱲ ᱛᱟᱞᱟ ᱨᱮᱠᱚ ᱨᱟᱠᱟᱵ ᱠᱮᱭᱟ᱾ ᱵᱷᱟᱨᱚᱛ ᱫᱤᱥᱚᱢ ᱨᱮ 15-20 ᱠᱟᱨᱳᱲ ᱜᱟᱱ ᱟᱹᱫᱤᱵᱟᱹᱥᱤ ᱢᱮᱱᱟᱜ ᱵᱚᱱᱟ, ᱛᱚ 15-20 ᱠᱟᱨᱳᱲ ᱨᱮᱱᱟᱜ ᱞᱟᱹᱠᱛᱤ ᱵᱟᱹᱱᱩᱜᱼᱟ? ᱤᱴᱟᱦᱟᱨ ᱵᱞᱚᱠ ᱨᱮ ᱡᱩᱫᱤ 10 ᱛᱷᱮᱠᱮ 20 ᱦᱟᱡᱟᱨ ᱦᱚᱲ ᱠᱚ ᱡᱟᱣᱨᱟ ᱞᱮᱱᱟ, ᱤᱱᱟᱹ ᱛᱮᱜᱮ ᱰᱤᱮᱢ ᱮ ᱵᱟᱞᱵᱟᱞᱟᱣ ᱠᱚᱣᱟ᱾ ᱵᱟᱞᱵᱟᱞᱟᱣ ᱠᱚᱣᱟᱭ ᱥᱮ ᱵᱟᱝ? ᱵᱟᱞᱵᱟᱞᱟᱣ ᱠᱚᱣᱟᱭ᱾ ᱟᱨ ᱚᱠᱚᱭ ᱨᱟᱠᱟᱵ ᱠᱮᱭᱟ ᱚᱱᱟ ᱠᱟᱛᱷᱟ? ᱟᱛᱳ ᱨᱮᱱ ᱢᱟᱹᱡᱷᱤ ᱯᱟᱨᱟᱱᱤᱠ ᱱᱟᱭᱠᱮ ᱜᱚᱰᱮᱛ ᱟᱛᱳ ᱨᱮᱱ ᱦᱚᱲ ᱠᱚ ᱨᱟᱠᱟᱵ ᱠᱮᱭᱟ᱾ ᱛᱮᱦᱮᱧ ᱫᱷᱟᱹᱨᱤᱡ ᱛᱮ ᱵᱷᱟᱨᱚᱛ ᱫᱤᱥᱚᱢ ᱨᱮ ᱥᱚᱝᱵᱤᱫᱷᱟᱱ ᱟᱠᱟᱱᱟ 2003 ᱥᱟᱞ 22 ᱰᱤᱥᱮᱢᱵᱚᱨ, ᱟᱞᱮᱭᱟᱜ ᱥᱟᱱᱛᱟᱞᱤ ᱵᱷᱟᱥᱟ ᱛᱮ ᱚᱞᱚᱜ ᱯᱟᱲᱦᱟᱜ ᱪᱮᱫᱟᱜ ᱵᱟᱝ ᱦᱩᱭᱩᱜ ᱠᱟᱱᱟ? ᱟᱛᱳ ᱴᱚᱞᱟ ᱠᱷᱚᱱ ᱡᱩᱫᱤ ᱱᱚᱣᱟ ᱟᱣᱟᱡᱽ ᱨᱟᱠᱟᱵ ᱠᱚᱜᱼᱟ, ᱡᱚᱛᱚ ᱟᱛᱳ ᱠᱷᱚᱱ, ᱡᱚᱛᱚ ᱟᱛᱳ ᱠᱷᱚᱱ ᱦᱚᱲ ᱡᱩᱫᱤ ᱠᱚ ᱪᱟᱞᱟᱣ ᱠᱚᱜᱼᱟ, ᱮᱢ ᱠᱚᱣᱟ ᱥᱮ ᱵᱟᱝ ᱰᱤᱮᱢ? ᱥᱚᱨᱠᱟᱨ ᱮᱢ ᱠᱚᱣᱟ ᱥᱮ ᱵᱟᱝ? ᱮᱢ ᱠᱚᱣᱟᱭ᱾ ᱚᱱᱠᱟ ᱜᱮ ᱥᱟᱨᱱᱟ ᱫᱷᱚᱨᱚᱢ ᱤᱫᱤ ᱠᱟᱛᱮ ᱦᱚᱸ ᱛᱮᱦᱮᱧ ᱫᱷᱟᱹᱨᱤᱡ ᱛᱮ ᱱᱤᱭᱟᱹ ᱫᱷᱟᱹᱨᱛᱤ ᱨᱮ ᱵᱷᱟᱨᱚᱛ ᱫᱤᱥᱚᱢ ᱥᱟᱹᱫᱷᱤᱱ ᱠᱟᱛᱮ 75-70 ᱥᱟᱞ ᱪᱟᱞᱟᱜ ᱠᱟᱱᱟ, 80 ᱥᱟᱞ ᱜᱟᱱ ᱵᱚᱞᱚᱜ ᱠᱟᱱᱟ, ᱢᱮᱱᱠᱷᱟᱱ ᱱᱤᱛ ᱫᱷᱟᱹᱵᱤᱡ ᱛᱮ ᱟᱹᱫᱤᱵᱟᱹᱥᱤ ᱫᱚ ᱫᱷᱚᱨᱚᱢ ᱨᱮᱱᱟᱜ ᱡᱩᱲᱩ ᱵᱟᱵᱚᱱ ᱧᱟᱢ ᱠᱟᱜ ᱥᱚᱝᱵᱤᱫᱷᱟᱱ ᱠᱟᱹᱱᱩᱱ ᱨᱮ ᱛᱟᱦᱮᱱ ᱛᱩᱞᱩᱡ᱾ ᱛᱚ ᱱᱚᱣᱟ ᱦᱚᱸ ᱟᱛᱳ ᱴᱚᱞᱟ ᱠᱷᱚᱱ ᱢᱟᱹᱡᱷᱤ ᱯᱟᱨᱟᱱᱤᱠ ᱱᱟᱭᱠᱮ ᱟᱨ ᱵᱟᱫ ᱵᱟᱹᱠᱤ ᱦᱚᱲ ᱡᱩᱫᱤ ᱠᱚ ᱨᱟᱠᱟᱵ ᱠᱮᱭᱟ, ᱦᱮᱸ, ᱵᱟᱵᱚᱱ ᱧᱟᱢ ᱠᱟᱫᱟ, ᱫᱮᱞᱟ ᱵᱚᱱ ᱭᱟ, ᱱᱚᱣᱟ ᱟᱛᱳ ᱴᱚᱞᱟ ᱨᱮ ᱫᱮᱞᱟ ᱵᱚᱱ, ᱪᱮᱫᱟᱜ ᱵᱟᱠᱚ ᱮᱢᱟ ᱵᱚᱱ ᱠᱟᱱᱟ ᱥᱚᱨᱠᱟᱨ? ᱛᱚ ᱱᱚᱣᱟ ᱠᱟᱛᱷᱟ ᱡᱩᱫᱤ ᱨᱟᱠᱟᱵ ᱠᱮᱭᱟ, ᱥᱚᱨᱠᱟᱨ ᱮᱢ ᱠᱚᱜᱼᱟ ᱥᱮ ᱵᱟᱝ? ᱮᱢ ᱠᱚᱜᱼᱟ ᱥᱮ ᱵᱟᱝ? ᱮᱢ ᱠᱚᱜᱼᱟ᱾ ᱛᱚ ᱱᱚᱣᱟ ᱪᱮᱛᱟᱱ ᱨᱮ ᱟᱵᱚᱣᱟᱜ ᱵᱤᱪᱟᱹᱨ, ᱟᱵᱚᱣᱟᱜ ᱫᱩᱞᱟᱹᱲ, ᱯᱟᱹᱛᱭᱟᱹᱣ, ᱟᱵᱚᱣᱟᱜ ᱦᱚᱲᱢᱚ ᱡᱤᱣᱤ ᱠᱚ ᱱᱟᱜᱼᱟ᱾ ᱟᱨ ᱱᱚᱣᱟ ᱨᱮᱱᱟᱜ ᱦᱚᱲᱢᱚ ᱡᱤᱣᱤ ᱨᱮ ᱫᱩᱞᱟᱹᱲ ᱵᱤᱪᱟᱹᱨ ᱟᱵᱚ ᱠᱚ ᱛᱟᱞᱟᱨᱮ ᱥᱟᱨᱥᱟᱣ ᱵᱟᱹᱱᱩᱜ ᱛᱮ, ᱱᱚᱣᱟ ᱪᱮᱛᱟᱱ ᱛᱮ ᱚᱱᱟ ᱞᱟᱹᱜᱤᱫ ᱛᱮ ᱟᱵᱚ ᱠᱚ ᱛᱟᱞᱟ ᱟᱛᱳ ᱴᱚᱞᱟ ᱟᱨ ᱵᱟᱫ ᱵᱟᱹᱠᱤ ᱡᱟᱭᱜᱟ ᱨᱮᱦᱚᱸ ᱱᱚᱣᱟ ᱨᱮᱱᱟᱜ ᱠᱟᱛᱷᱟ ᱜᱮ ᱵᱟᱹᱱᱩᱜ᱾ ᱮᱴᱟᱜ ᱠᱚᱫᱚ ᱠᱚ ᱧᱟᱢ ᱠᱮᱫᱟ᱾ ᱟᱨ ᱛᱮᱦᱮᱧ ᱫᱷᱟᱹᱨᱤᱡ ᱛᱮ ᱟᱵᱚ ᱵᱷᱟᱨᱚᱛ ᱨᱮᱱᱟᱜ ᱥᱚᱝᱵᱤᱫᱷᱟᱱ ᱨᱮ ᱚᱞ ᱛᱟᱦᱮᱱ ᱛᱩᱞᱩᱡ ᱦᱚᱸ ᱛᱮᱦᱮᱧ ᱟᱵᱚ ᱫᱚ ᱪᱟᱯᱚ ᱡᱩᱲᱩ ᱜᱮ᱾ ᱟᱫᱚ ᱱᱚᱣᱟ ᱫᱚ ᱚᱠᱚᱭ ᱞᱟᱹᱜᱤᱫ? ᱤᱧ ᱢᱚᱛᱚ ᱞᱟᱹᱜᱤᱫ ᱠᱟᱱᱟ? ᱤᱧ ᱢᱚᱛᱚ ᱞᱟᱹᱜᱤᱫ ᱠᱟᱱᱟ? ᱡᱚᱛᱚ ᱦᱚᱲ ᱞᱟᱹᱜᱤᱫ ᱠᱟᱱᱟ, ᱯᱩᱨᱟᱹ ᱥᱚᱢᱟᱡᱽ ᱨᱮᱱ ᱦᱚᱲᱟᱜ ᱠᱟᱱᱟ, ᱦᱮᱸ ᱥᱮ ᱵᱟᱝ? ᱛᱚ ᱯᱩᱨᱟᱹ ᱥᱚᱢᱟᱡᱽ ᱨᱮᱱ ᱦᱚᱲ ᱱᱤᱭᱮ ᱫᱚ ᱞᱟᱦᱟᱜ ᱡᱟᱹᱨᱩᱲ ᱥᱮ? ᱞᱟᱦᱟᱜ ᱡᱟᱹᱨᱩᱲ, ᱛᱟᱲᱟᱢ ᱡᱟᱹᱨᱩᱲ ᱥᱮ? ᱟᱫᱚ ᱥᱚᱢᱟᱡᱽ ᱨᱮᱱ ᱦᱚᱲ ᱫᱚ ᱯᱩᱨᱟᱹ ᱵᱚᱰᱟ ᱵᱤᱧ ᱞᱮᱠᱟ ᱵᱚᱱ ᱵᱩᱨᱩᱢ ᱛᱷᱤᱨ ᱟᱠᱟᱱᱟ, ᱚᱱᱟ ᱜᱚᱡ ᱰᱟᱝᱨᱟ ᱞᱮᱠᱟ᱾ ᱚᱱᱟ ᱞᱟᱹᱜᱤᱫ ᱛᱮᱜᱮ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩᱭ ᱢᱮᱱᱫᱟ ᱡᱮ ᱟᱹᱫᱤᱵᱟᱹᱥᱤ ᱫᱚᱵᱚᱱ ᱜᱩᱡᱩᱜ ᱠᱟᱱᱟ, ᱟᱹᱫᱤᱵᱟᱹᱥᱤ ᱫᱚᱵᱚᱱ ᱜᱚᱡ ᱟᱠᱟᱱᱟ, ᱟᱨ ᱡᱤᱣᱮᱫ ᱦᱚᱸ ᱵᱟᱝ ᱥᱟᱱᱟᱭᱮᱫ ᱵᱚᱱᱟ᱾ ᱢᱤᱫᱴᱮᱡ ᱫᱤᱠᱩᱭ ᱢᱤᱛᱟᱹᱧ ᱠᱟᱱᱟ ᱡᱮ ᱟᱹᱫᱤᱵᱟᱹᱥᱤ ᱢᱟ ᱡᱚᱛᱚ ᱠᱚ ᱤᱥᱟᱹᱭᱚᱜ ᱠᱟᱱ, ᱠᱚᱱᱵᱷᱟᱨᱴᱮᱰᱚᱜ ᱠᱟᱱᱟ ᱠᱚ, ᱪᱮᱫᱟᱜ ᱠᱚ ᱪᱟᱞᱟᱜ ᱠᱟᱱᱟ ᱫᱟᱫᱟ? ᱱᱤᱭᱩᱡᱽ ᱵᱟᱞᱟ ᱠᱟᱱᱟᱭ, CN news national channel ᱨᱮ ᱨᱤᱯᱳᱨᱴᱟᱨ ᱠᱟᱱᱟ᱾ ᱪᱮᱫᱟᱜ ᱠᱚ ᱪᱟᱞᱟᱜ ᱠᱟᱱᱟ ᱫᱟᱫᱟ? 100 ᱵᱚᱪᱷᱚᱨ ᱯᱚᱨ ᱟᱯᱮ ᱟᱹᱫᱤᱵᱟᱹᱥᱤ ᱯᱮ ᱟᱫ ᱪᱟᱵᱟᱜᱼᱟ ᱱᱚᱝᱠᱟ ᱱᱚᱝᱠᱟ ᱛᱮ᱾ ᱚᱱᱟ ᱜᱮᱞᱮ ᱠᱳᱥᱤᱥ ᱫᱟ ᱟᱞᱮ, ᱚᱱᱟ ᱨᱮᱱᱟᱜ ᱵᱤᱡᱮᱱ ᱢᱤᱥᱚᱱ ᱠᱟᱱ ᱛᱟᱞᱮ ᱜᱮ ᱟᱞᱮ ᱚᱸᱰᱮ ᱪᱟᱞᱟᱜ ᱠᱟᱱᱟ᱾ ᱟᱞᱚ ᱠᱚ ᱠᱚᱱᱵᱷᱟᱨᱴᱚᱜ ᱛᱟᱞᱮ ᱢᱟ, ᱟᱞᱚ ᱠᱚ ᱟᱫᱚᱜ ᱛᱟᱞᱮ, ᱟᱞᱚ ᱦᱤᱱᱫᱩ, ᱠᱷᱨᱤᱥᱴᱟᱱ, ᱥᱤᱠᱷ, ᱡᱚᱭᱱᱚ, ᱵᱳᱫᱽᱫᱷᱚ ᱥᱮ ᱟᱞᱚ ᱠᱚ ᱪᱟᱞᱟᱜ ᱛᱟᱞᱮ ᱢᱟ᱾ ᱟᱞᱮ ᱯᱨᱟᱠᱨᱤᱛᱤᱠ ᱯᱩᱡᱟᱨᱤ ᱠᱟᱱᱟᱞᱮ, ᱟᱞᱮᱭᱟᱜ ᱫᱷᱚᱨᱚᱢ ᱧᱩᱛᱩᱢ ᱥᱟᱨᱱᱟ ᱫᱷᱚᱨᱚᱢ, ᱟᱞᱮ ᱦᱚᱸ ᱵᱟᱧᱪᱟᱜ ᱢᱟᱞᱮ᱾ ᱟᱫᱚ ᱩᱱᱤ ᱟᱹᱰᱤ ᱢᱚᱡᱽ ᱮ ᱞᱟᱹᱭ ᱠᱮᱫᱟ, ᱩᱱᱤ ᱢᱤᱫ ᱫᱚᱢ ᱨᱮᱫᱚ ᱦᱟᱸᱜ ᱵᱟᱠᱚ ᱟᱫᱚᱜᱼᱟ, ᱵᱟᱹᱭ ᱵᱟᱹᱭ ᱛᱮᱠᱚ ᱟᱫᱚᱜᱼᱟ᱾ ᱩᱱᱤ ᱵᱩᱡᱷᱟᱹᱣ ᱠᱮᱫᱟ, ᱵᱟᱝ ᱠᱟᱱᱟᱭ ᱦᱚᱲ, ᱚᱛᱷᱚᱪᱚ ᱩᱱᱤ ᱞᱮᱠᱥᱚᱱ ᱮ ᱤᱢᱟᱹᱧ ᱠᱟᱱᱟ, ᱵᱩᱡᱷᱟᱹᱣ ᱠᱮᱫᱟ᱾ ᱛᱤᱱᱟᱹᱜ ᱛᱟᱦᱞᱮ ᱩᱱᱤᱭᱟᱜ ᱦᱚᱲᱢᱚ ᱨᱮ ᱵᱚᱞᱚ ᱟᱠᱟᱱᱟ, ᱟᱹᱫᱤᱵᱟᱹᱥᱤ ᱠᱚ ᱟᱫᱚᱜ ᱜᱮᱭᱟ᱾ ᱟᱨ ᱟᱵᱚ ᱛᱮᱦᱮᱧ ᱜᱩᱡᱩᱜ ᱟᱨ ᱟᱫᱚᱜ ᱥᱮᱫ ᱵᱚᱱ ᱫᱩᱲᱩᱵ ᱟᱠᱟᱱᱟ, ᱟᱵᱚ ᱠᱚ ᱛᱟᱞᱟ ᱫᱩᱞᱟᱹᱲ ᱥᱟᱨᱥᱟᱣ ᱵᱟᱹᱱᱩᱜ ᱛᱟᱵᱚᱱᱟ᱾ ᱠᱷᱟᱹᱞᱤ ᱯᱮ ᱧᱩ, ᱡᱚᱢ, ᱮᱱᱮᱡ, ᱥᱮᱨᱮᱧ, ᱨᱟᱹᱥᱠᱟᱹ, ᱨᱚᱢᱚᱡᱽ, ᱱᱤᱭᱟᱹ ᱪᱷᱟᱲᱟ ᱟᱨ ᱪᱮᱫ ᱦᱚᱸ ᱵᱤᱪᱟᱹᱨ ᱵᱟᱹᱱᱩᱜ ᱛᱟᱵᱚᱱᱟ᱾ ᱟᱹᱰᱤ ᱢᱟᱨᱟᱝ ᱫᱩᱠ, ᱟᱹᱰᱤ ᱢᱟᱨᱟᱝ ᱫᱩᱠ ᱨᱮᱱᱟᱜ ᱵᱤᱥᱚᱭ᱾ ᱟᱫᱚ ᱴᱷᱤᱠ ᱜᱮᱭᱟ, ᱢᱟ ᱟᱵᱚ ᱠᱚ ᱛᱟᱞᱟ ᱨᱮ ᱜᱚᱝᱠᱮ ᱠᱚ ᱢᱮᱱᱟᱜ ᱠᱚᱣᱟ, ᱟᱫᱚ ᱱᱩᱠᱩ ᱦᱟᱸᱜ ᱠᱚ ᱞᱟᱹᱭ ᱛᱟᱵᱚᱱᱟ᱾ ᱤᱧ ᱟᱥᱟ ᱟᱵᱚ ᱫᱮᱞᱟ ᱵᱚᱱ ᱱᱤᱛᱚᱜ ᱟᱵᱚᱣᱟᱜ ᱨᱟᱸᱪᱤ ᱨᱮᱱᱟᱜ ᱡᱚᱱᱚᱥᱚᱵᱷᱟ ᱨᱮ ᱟᱹᱰᱤ ᱢᱟᱨᱟᱝ ᱳᱭᱛᱤᱦᱟᱥᱤᱠ ᱡᱚᱱᱚᱥᱚᱵᱷᱟ ᱦᱩᱭᱮᱱ ᱛᱟᱵᱚᱱᱟ᱾ ᱯᱨᱟᱭ ᱛᱤᱱᱟᱹᱜ ᱞᱟᱠᱷ ᱜᱟᱱ ᱦᱚᱲ ᱠᱚ ᱡᱟᱣᱨᱟ? ᱟᱯᱮᱭᱟᱜ ᱟᱭᱢᱟ? ᱢᱚᱴᱟᱢᱩᱴᱤ 5-6 ᱞᱟᱠᱷ ᱜᱟᱱ, 5-6 ᱞᱟᱠᱷ ᱜᱟᱱ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱥᱮᱴᱮᱨ ᱞᱮᱱ ᱛᱟᱵᱚᱱᱟ᱾ 5-6 ᱞᱟᱠᱷ ᱜᱟᱱ ᱠᱚ ᱡᱟᱣᱨᱟ ᱞᱮᱱ ᱛᱟᱵᱚᱱᱟ᱾ ᱟᱨᱦᱚᱸ ᱱᱤᱛᱚᱜ ᱵᱚᱱ ᱢᱮᱱᱫᱟ, ᱫᱮᱞᱟ ᱵᱚᱱ ᱚᱱᱠᱟ 5-6 ᱞᱟᱠᱷ ᱟᱵᱚ ᱤᱴᱟᱦᱟᱨ ᱩᱛᱛᱚᱨ ᱫᱤᱱᱟᱡᱽᱯᱩᱨ ᱵᱚᱱ ᱡᱟᱣᱨᱟ᱾ ᱡᱟᱣᱨᱟ ᱵᱚᱱ ᱥᱮ ᱵᱟᱝ? ᱫᱟᱲᱮᱭᱟᱜ ᱵᱚᱱ ᱥᱮ ᱵᱟᱝ? ᱵᱷᱟᱭ, ᱛᱤᱱᱟᱹᱜ ᱦᱚᱲ ᱠᱚ ᱢᱮᱱᱫᱟ ᱵᱚᱱ ᱫᱟᱲᱮᱭᱟᱜᱼᱟ ᱵᱚᱱ? ᱦᱟᱱᱛᱮᱱ ᱠᱚ ᱫᱚᱠᱚ ᱢᱮᱱᱫᱟ, ᱵᱟᱝ, ᱟᱞᱮ ᱫᱚ ᱵᱟᱞᱮ ᱫᱟᱲᱮᱭᱟᱜᱼᱟ᱾ ᱩᱱᱠᱩ ᱚᱱᱛᱮ ᱨᱮᱠᱚ ᱫᱩᱲᱩᱵ ᱠᱟᱱ ᱫᱟᱭᱟ ᱜᱮ ᱴᱩᱭᱩᱝ ᱴᱩᱭᱩᱝ᱾ ᱫᱟᱲᱮᱭᱟᱜ ᱵᱚᱱ, ᱫᱮᱞᱟ ᱵᱚᱱ ᱱᱤᱛᱚᱜ᱾ ᱱᱩᱭ ᱛᱤᱞᱠᱟᱹ ᱢᱩᱨᱢᱩ ᱧᱮᱞ ᱯᱮ, ᱡᱟᱢᱥᱮᱫᱽᱯᱩᱨ ᱠᱷᱚᱱ ᱟᱞᱮ ᱯᱨᱳᱜᱨᱟᱢ ᱢᱩᱪᱟᱹᱫ ᱠᱟᱱᱟ, ᱥᱚᱸᱜᱮ ᱥᱚᱸᱜᱮ ᱛᱮ ᱦᱮᱡ ᱟᱠᱟᱱᱟ᱾ ᱟᱞᱮ ᱯᱨᱳᱜᱨᱟᱢ ᱵᱟᱲᱟᱭ ᱵᱩᱡᱷᱟᱹᱣ? ᱱᱩᱭ ᱩᱠᱤᱞ ᱦᱚᱸ ᱠᱟᱱ ᱛᱟᱵᱚᱱᱟᱭ ᱡᱟᱢᱥᱮᱫᱽᱯᱩᱨ ᱨᱮ᱾ ᱩᱱᱤ ᱩᱠᱤᱞ ᱦᱚᱸ ᱠᱟᱱ ᱛᱟᱦᱮᱱᱟ, ᱩᱠᱤᱞᱚᱜ ᱠᱟᱱᱟᱭ᱾ ᱩᱱᱤ ᱛᱟᱦᱮᱸ ᱠᱟᱛᱮ ᱟᱡ ᱨᱳᱡᱽᱜᱟᱨ ᱫᱟᱲᱮ ᱠᱮᱭᱟᱭ, ᱢᱮᱱᱠᱷᱟᱱ ᱵᱟᱯ ᱵᱮᱴᱟ ᱦᱚᱸ ᱠᱚ ᱪᱷᱩᱴᱟᱹᱣ ᱟᱠᱟᱱᱟ᱾ ᱛᱤᱱ ᱢᱟᱨᱟᱝ ᱜᱚᱨᱚᱵᱽ ᱨᱮᱱᱟᱜ ᱵᱤᱥᱚᱭ ᱠᱟᱱᱟ, ᱢᱟᱥᱮ ᱞᱟᱹᱭ᱾ ᱦᱮᱸ? ᱟᱵᱚ ᱥᱚᱢᱟᱡᱽ ᱞᱟᱹᱜᱤᱫ ᱱᱩᱭᱟᱜ ᱟᱡ ᱢᱚᱛᱚᱭ ᱦᱩᱭᱩᱜᱼᱟ? ᱥᱟᱞᱠᱷᱟᱱ ᱢᱩᱨᱢᱩ ᱢᱚᱛᱚᱭ ᱦᱩᱭᱩᱜᱼᱟ ᱱᱤᱭᱟᱹ ᱥᱚᱢᱟᱡᱽ ᱫᱚ? ᱥᱮ ᱟᱵᱚ ᱡᱚᱛᱚ ᱦᱚᱲᱟᱜ? ᱛᱚ ᱡᱚᱛᱚ ᱦᱚᱲᱟᱜ ᱚᱱᱠᱟ ᱪᱷᱩᱴᱟᱹᱣ ᱡᱟᱹᱨᱩᱲ ᱠᱟᱱᱟ, ᱥᱟᱸᱜᱮ ᱡᱟᱣᱨᱟ ᱡᱟᱹᱨᱩᱲ ᱠᱟᱱᱟ, ᱪᱟᱞᱟᱜ ᱡᱟᱹᱨᱩᱲ ᱠᱟᱱᱟ᱾ ᱪᱚᱞᱚ, ᱦᱮᱸ ᱥᱮ ᱵᱟᱝ? ᱟᱫᱚ ᱴᱷᱤᱠ ᱜᱮᱭᱟ, ᱢᱟ ᱟᱵᱚ ᱥᱟᱱᱟᱢ ᱠᱚᱴᱷᱮᱱ ᱤᱧᱟᱹᱜ ᱟᱨᱫᱟᱥ ᱟᱨ ᱱᱮᱦᱚᱨ, ᱟᱵᱚ ᱥᱟᱱᱟᱢ ᱠᱚ ᱱᱤᱛᱚᱜ ᱫᱩᱢᱠᱟ ᱪᱚᱞᱚ ᱨᱮᱦᱚᱸ ᱵᱚᱱ ᱪᱟᱞᱟᱜ ᱢᱟ ᱟᱨ ᱟᱵᱚ ᱵᱚᱱ ᱠᱳᱥᱤᱥ ᱢᱟ, ᱱᱚᱰᱮ ᱫᱚ ᱵᱮᱠᱛᱤ ᱞᱟᱹᱜᱤᱫ ᱫᱚ ᱵᱟᱵᱚᱱ ᱠᱟᱹᱢᱤ ᱠᱟᱱᱟ, ᱟᱵᱚᱣᱟᱜ ᱥᱚᱢᱟᱡᱽ ᱞᱟᱹᱜᱤᱫ ᱵᱚᱱ ᱠᱟᱹᱢᱤ ᱠᱟᱱᱟ᱾ ᱵᱩᱡᱷᱟᱹᱣ ᱠᱮᱫᱟ ᱯᱮ? ᱤᱧ ᱢᱚᱛᱚ ᱞᱟᱹᱜᱤᱫ ᱫᱚ ᱵᱟᱹᱧ ᱠᱟᱹᱢᱤ ᱠᱟᱱᱟ, ᱟᱵᱚᱣᱟᱜ ᱯᱩᱨᱟᱹ ᱥᱚᱢᱟᱡᱽ ᱞᱟᱹᱜᱤᱫ ᱵᱚᱱ ᱠᱟᱹᱢᱤ ᱠᱟᱱᱟ ᱟᱵᱚ᱾ ᱟᱯᱮᱭᱟᱜ ᱜᱚᱲᱚ ᱞᱟᱹᱠᱛᱤ ᱠᱟᱱᱟ, ᱟᱯᱮ ᱠᱚᱦᱚᱸ ᱵᱮᱱᱟᱣ ᱞᱟᱹᱠᱛᱤ ᱠᱟᱱᱟ, ᱮᱱᱠᱷᱟᱱ ᱱᱩᱭ ᱥᱚᱢᱟᱡᱽ ᱟᱵᱚ ᱫᱚ ᱵᱟᱧᱪᱟᱣ ᱟᱨ ᱡᱤᱭᱟᱹᱲ ᱨᱩᱣᱟᱹᱲ᱾ ᱟᱵᱚ ᱵᱚᱱ ᱠᱟᱹᱢᱤ ᱜᱮᱭᱟ ᱛᱚ? ᱠᱟᱹᱢᱤ ᱜᱮᱭᱟ ᱵᱚᱱ ᱛᱚ? ᱴᱷᱤᱠ ᱜᱮᱭᱟ ᱢᱟ, ᱴᱷᱤᱠ ᱜᱮᱭᱟ ᱢᱟ, ᱱᱚᱰᱮ ᱜᱮ ᱛᱷᱩᱠᱩᱢ ᱠᱮᱫᱟ᱾ ᱢᱟ ᱥᱟᱱᱟᱢ ᱠᱚᱧ ᱯᱟᱦᱴᱟ ᱥᱮᱫ ᱠᱷᱚᱱ ᱟᱯᱮ ᱠᱚ ᱜᱩᱱᱢᱟᱱ ᱥᱟᱨᱦᱟᱣ ᱟᱨ ᱡᱚᱦᱟᱨ᱾